ᱫᱟᱨᱪᱤᱱᱤ ᱡᱚᱡᱚᱢ ᱠᱷᱟᱡ ᱱᱚᱣᱟ ᱨᱤᱧ ᱫᱚᱦᱚ ᱠᱟᱜ ᱠᱟᱱᱟ, ᱦᱳᱭ᱾ ᱛᱚ ᱛᱤᱦᱤᱧ ᱫᱚ ᱱᱟᱥᱛᱟ ᱵᱟᱲᱟ ᱠᱟᱛᱮ ᱚᱱᱟ ᱠᱟᱹᱢᱤ ᱡᱩᱴᱟᱹᱣ ᱦᱩᱭ ᱠᱟᱱᱟ᱾ ᱦᱚᱞᱟᱱᱚᱜ ᱨᱟᱥᱚᱱ ᱦᱟᱛᱟᱣ ᱟᱹᱜᱩ ᱦᱩᱭᱱᱟ ᱥᱮ, ᱛᱚ ᱚᱱᱟᱜᱮ ᱱᱤᱛᱚᱜ ᱫᱚ ᱥᱟᱢᱵᱟᱣ ᱠᱟᱜ ᱦᱩᱭᱩᱜ ᱠᱟᱱᱟ᱾ ᱦᱳᱭ, ᱱᱚᱣᱟ ᱴᱨᱮ ᱨᱮ ᱟᱨᱮᱧᱡᱽ ᱠᱟᱛᱮ ᱤᱧ ᱫᱚᱦᱚᱭᱟ, ᱛᱚ ᱮᱸᱰᱮᱠᱷᱟᱱ ᱦᱟᱱᱛᱮ ᱱᱟᱛᱮ ᱵᱟᱝ ᱛᱟᱦᱮᱱᱚᱜᱼᱟ᱾ ᱛᱚ ᱪᱚᱞᱚ ᱛᱚᱵᱮ ᱛᱤᱦᱤᱧᱟᱜ ᱵᱞᱚᱜ ᱵᱚ ᱮᱦᱚᱵ ᱞᱟᱹᱜᱤᱫ᱾ ᱡᱚᱛᱚ ᱠᱚ ᱥᱟᱹᱜᱩᱱ ᱫᱟᱨᱟᱢ ᱛᱤᱦᱤᱧᱟᱜ ᱵᱞᱚᱜ ᱨᱮ᱾ ᱟᱥᱟᱭᱟᱹᱧ ᱵᱮᱥ ᱜᱮᱭᱟ ᱯᱮ ᱟᱨ ᱟᱞᱮ ᱦᱚᱸᱞᱮ ᱵᱮᱥ ᱜᱮᱭᱟ᱾ ᱛᱚ ᱱᱚᱜᱼᱚᱭ ᱱᱚᱣᱟ ᱥᱟᱢᱟᱱ ᱜᱮ ᱱᱤᱛᱚᱜ ᱥᱟᱢᱵᱟᱣ ᱦᱩᱭᱩᱜ ᱠᱟᱱᱟ᱾ ᱚᱱᱟ ᱥᱟᱢᱟᱱ ᱫᱚ ᱟᱹᱡᱟᱹᱲᱤ ᱠᱤᱫᱟᱹᱧ, ᱟᱫᱷᱟ ᱵᱟᱹᱧ ᱟᱹᱡᱟᱹᱲᱤ ᱠᱟᱫᱟ, ᱛᱚ ᱚᱱᱟᱜᱮ ᱱᱚᱜᱼᱚᱭ ᱟᱹᱡᱟᱹᱲᱤ ᱦᱩᱭᱩᱜ ᱠᱟᱱᱟ᱾ ᱟᱨ ᱱᱚᱣᱟ ᱫᱟᱹᱞ ᱠᱚᱫᱚ ᱱᱚᱣᱟ ᱰᱟᱵᱵᱟ ᱨᱤᱧ ᱫᱚᱦᱚ ᱠᱟᱜᱼᱟ, ᱚᱱᱠᱟ ᱡᱟᱵ ᱡᱟᱹᱨᱩᱲᱚᱜᱼᱟ, ᱟᱹᱣᱨᱤ ᱪᱟᱵᱟᱜᱼᱟ, ᱛᱚ ᱚᱱᱟ ᱫᱚ ᱡᱟᱵ ᱪᱟᱵᱟᱜᱼᱟ ᱛᱚ ᱩᱰᱩᱠ ᱦᱩᱭᱩᱜᱼᱟ᱾ ᱟᱨ ᱱᱚᱣᱟᱴᱟᱜ ᱫᱚ ᱚᱲᱮᱡ ᱮᱱᱟ, ᱛᱚ ᱚᱪᱚᱜ ᱦᱩᱭᱩᱜᱼᱟ ᱱᱤᱛ ᱨᱮᱜᱮ᱾ ᱛᱚ ᱥᱟᱹᱛ ᱜᱚᱫ ᱱᱟ, ᱡᱟᱹᱥᱛᱤ ᱥᱟᱢᱟᱱ ᱵᱟᱝ ᱛᱟᱦᱮᱸ ᱠᱟᱱᱟ ᱟᱨ ᱟᱫᱷᱟ ᱢᱟ ᱟᱹᱭᱩᱵ ᱜᱮ ᱵᱟᱭ ᱦᱩᱭ ᱞᱮᱱᱟ ᱥᱮ, ᱛᱚ ᱚᱱᱟᱛᱮ ᱦᱩᱭ ᱜᱚᱫ ᱱᱟ ᱩᱥᱟᱹᱨᱟ ᱜᱮ᱾ ᱱᱤᱛᱚᱜ ᱫᱚ ᱤᱥᱤᱱ ᱦᱩᱭᱩᱜᱼᱟ ᱛᱤᱠᱤᱱ ᱵᱟᱠᱷᱨᱟ ᱛᱮ᱾ ᱦᱟᱸᱡᱮᱫ ᱠᱟᱱᱟ, ᱚᱱᱟ ᱫᱚ ᱥᱟᱵᱚᱱ ᱠᱟᱱᱟ᱾ ᱱᱤᱛᱚᱜ ᱫᱚ ᱟᱹᱭᱩᱵ ᱵᱟᱠᱷᱨᱟᱧ ᱢᱮᱱᱮᱫ ᱠᱟᱱᱟ, ᱞᱟᱧᱪ ᱵᱟᱠᱷᱨᱟ᱾ ᱦᱳᱭ, ᱱᱚᱣᱟ ᱟᱲᱟᱜ ᱵᱮᱱᱟᱣ ᱦᱩᱭᱩᱜᱼᱟ, ᱛᱚ ᱱᱚᱣᱟ ᱜᱮ ᱥᱟᱞᱟ ᱦᱩᱭᱩᱜ ᱠᱟᱱᱟ ᱟᱨ ᱞᱟᱧᱪ ᱵᱮᱱᱟᱣ ᱦᱩᱭᱩᱜᱼᱟ ᱱᱤᱛᱚᱜ᱾ ᱩᱱᱤ ᱢᱮᱱᱫᱟ ᱵᱟᱹᱱᱩᱭᱟ ᱛᱤᱡᱩ, ᱩᱱᱤ ᱛᱤᱱᱟᱹᱜ ᱞᱟᱹᱴᱩ ᱛᱤᱡᱩ ᱩᱱᱤ᱾ ᱱᱚᱣᱟ ᱦᱚᱸ ᱟᱞᱮᱭᱟᱜ ᱚᱲᱟᱜ ᱨᱮᱭᱟᱜ ᱟᱲᱟᱜ ᱠᱟᱱᱟ, ᱟᱞᱮ ᱛᱮᱞᱮ ᱨᱚᱦᱚᱭ ᱠᱟᱜᱼᱟ ᱚᱱᱟ᱾ ᱟᱯᱱᱟᱨ ᱛᱮ ᱪᱟᱥᱟᱣᱟᱜ ᱟᱲᱟᱜ ᱡᱚᱢ ᱨᱮ ᱟᱹᱰᱤ ᱨᱟᱹᱥᱠᱟᱹ ᱵᱩᱡᱷᱟᱹᱜᱼᱟ ᱥᱮ᱾ ᱦᱟᱢᱮᱥᱟ ᱦᱟᱛᱟᱣ ᱦᱩᱭᱩᱜ ᱠᱟᱱ ᱛᱟᱦᱮᱱᱟ, ᱱᱤᱭᱟᱹ ᱫᱷᱟᱣ ᱫᱚ ᱟᱞᱮ ᱜᱮᱞᱮ ᱞᱟᱜᱟᱣ ᱠᱟᱫᱟ ᱞᱟᱞ ᱥᱟᱠ, ᱯᱷᱤᱨ ᱚᱱᱟ ᱯᱩᱸᱰ ᱜᱟᱫᱷᱟᱹᱨᱤ ᱟᱨ ᱯᱟᱴ ᱟᱲᱟᱜ᱾ ᱛᱚ ᱟᱞᱴᱟᱨᱱᱮᱴ ᱟᱞᱴᱟᱨᱱᱮᱴ ᱛᱮ ᱤᱱᱟᱹ ᱜᱮᱞᱮ ᱡᱚᱢ ᱵᱟᱲᱟᱭᱮᱫ ᱠᱟᱱᱟ, ᱦᱟᱛᱟᱣ ᱵᱟᱝ ᱦᱩᱭᱩᱜ ᱠᱟᱱ ᱛᱟᱞᱮᱭᱟ᱾ ᱩᱱᱤ ᱦᱤᱡᱩᱜ ᱢᱟᱲᱟᱝ ᱛᱮ ᱡᱚᱢ ᱧᱩ ᱦᱚᱪᱚᱜ ᱠᱟᱱᱟ᱾ ᱤᱧ ᱧᱟᱢ ᱠᱮᱫᱮᱭᱟ ᱠᱷᱟᱡ᱾ ᱵᱟᱠᱚ ᱧᱟᱢᱚᱜ᱾ ᱢᱟᱫᱟᱭ ᱛᱟᱹᱞᱤᱧ ᱞᱤᱧ ᱥᱟᱞᱟᱭᱮ ᱠᱟᱱᱟ ᱱᱤᱛᱚᱜ ᱫᱚ ᱱᱚᱣᱟ ᱟᱲᱟᱜ᱾ ᱱᱤᱛᱚᱜ ᱫᱚ ᱱᱚᱣᱟ ᱟᱲᱟᱜ ᱜᱮ ᱩᱛᱩ ᱦᱩᱭᱩᱜ ᱠᱟᱱᱟ᱾ ᱟᱨ ᱦᱚᱸᱜᱼᱚ ᱱᱚᱛᱮ ᱨᱮᱫᱚ ᱱᱚᱜᱼᱚᱭ ᱱᱚᱣᱟ ᱰᱟᱝᱨᱟ ᱠᱟᱴᱟ ᱟᱲᱟᱜ ᱤᱧ ᱵᱚᱭᱮᱞ ᱮᱫ ᱠᱟᱱᱟ, ᱱᱚᱣᱟ ᱨᱮᱭᱟᱜ ᱦᱟᱸᱜ ᱪᱟᱹᱴᱱᱤᱧ ᱵᱮᱱᱟᱣᱟ᱾ ᱟᱨ ᱱᱚᱣᱟ ᱟᱲᱟᱜ ᱫᱚ ᱥᱤᱢᱯᱚᱞ ᱜᱤᱧ ᱵᱮᱱᱟᱣᱮᱫ ᱠᱟᱱᱟ᱾ ᱟᱭᱢᱟ ᱦᱚᱲ ᱫᱚ ᱵᱟᱫᱟᱢ ᱜᱷᱚᱞᱚ ᱠᱚ ᱵᱮᱱᱟᱣᱟ, ᱛᱚ ᱟᱞᱮ ᱫᱚ ᱩᱱᱟᱹᱜ ᱵᱟᱫᱟᱢ ᱵᱟᱝ ᱥᱤᱵᱤᱞ ᱞᱮᱭᱟ, ᱛᱚ ᱚᱱᱟᱛᱮ ᱮᱠᱮᱱ ᱟᱲᱟᱜ ᱜᱮ ᱯᱞᱮᱱ ᱨᱮᱜᱮ ᱤᱥᱤᱱᱚᱜ ᱠᱟᱱᱟ᱾ ᱟᱨ ᱱᱚᱣᱟ ᱟᱲᱮ ᱨᱮᱫᱚᱧ ᱵᱮᱱᱟᱣᱮᱫ ᱠᱟᱱᱟ ᱯᱟᱯᱤᱛᱟ ᱨᱮᱭᱟᱜ ᱨᱟᱥᱮ᱾ ᱱᱚᱣᱟ ᱨᱮᱫᱚ ᱤᱧ ᱵᱟᱝ ᱢᱟᱥᱟᱞᱟ ᱠᱚ ᱛᱟᱭᱱᱚᱢ ᱛᱮᱧ ᱞᱟᱜᱟᱣᱟᱜ ᱠᱟᱱᱟ, ᱠᱤᱭᱩᱸᱠᱤ ᱡᱚᱛᱚ ᱢᱚᱥᱞᱟ ᱜᱮ ᱤᱭᱟᱹ ᱣᱟᱞᱟ ᱠᱟᱱᱟ, ᱜᱩᱸᱰᱤ ᱣᱟᱞᱟ ᱠᱟᱱᱟ᱾ ᱚᱱᱟ ᱢᱤᱫ ᱜᱷᱟᱹᱲᱤᱡ ᱛᱮᱜᱮ ᱤᱥᱤᱱᱚᱜᱼᱟ, ᱚᱱᱟᱛᱮ ᱱᱚᱣᱟ ᱨᱮ ᱞᱟᱹᱥᱩᱱ ᱨᱮᱭᱟᱜ ᱯᱮᱥᱴ᱾ ᱛᱚ ᱛᱤᱦᱤᱧᱟᱜ ᱞᱟᱧᱪ ᱫᱚ ᱵᱮᱱᱟᱣ ᱥᱟᱹᱛ ᱦᱩᱭᱱᱟ ᱟᱨ ᱱᱚᱜᱼᱚᱭ ᱦᱟᱥᱵᱮᱱᱰ ᱞᱟᱹᱜᱤᱫ ᱞᱟᱧᱪ ᱩᱰᱩᱠ ᱦᱩᱭᱩᱜ ᱠᱟᱱᱟ᱾ ᱛᱚ ᱱᱚᱜᱼᱚᱭ ᱱᱚᱣᱟ ᱠᱟᱱᱟ ᱛᱤᱦᱤᱧᱟᱜ ᱛᱷᱟᱞᱤ ᱫᱚ, ᱟᱞᱩ ᱪᱚᱠᱷᱟ, ᱟᱲᱟᱜ ᱩᱛᱩ, ᱟᱨ ᱱᱚᱣᱟ ᱫᱚ ᱠᱟᱱᱟ ᱰᱟᱝᱨᱟ ᱠᱟᱴᱟ ᱟᱲᱟᱜ ᱨᱮᱭᱟᱜ ᱪᱟᱹᱴᱱᱤ, ᱦᱟᱱᱟ ᱫᱚ ᱛᱷᱚᱲᱟ ᱥᱟᱞᱟᱫ, ᱚᱱᱟ ᱫᱚ ᱯᱟᱯᱤᱛᱟ ᱨᱮᱭᱟᱜ ᱨᱟᱥᱮ᱾ ᱟᱨ ᱯᱟᱯᱤᱛᱟ ᱫᱚ ᱢᱚᱛᱞᱚᱵ ᱟᱫᱷᱤᱠᱛᱟᱨ ᱨᱟᱥᱮ ᱜᱮ ᱤᱧ ᱫᱚᱧ ᱵᱮᱱᱟᱣᱟ, ᱠᱤᱭᱩᱸᱠᱤ ᱵᱟᱹᱵᱩ ᱛᱚ ᱱᱟ ᱤᱭᱟᱹ ᱣᱟᱞᱟ, ᱵᱷᱟᱡᱟ ᱣᱟᱞᱟ ᱫᱚ ᱩᱱᱟᱹᱜ ᱵᱟᱭ ᱠᱩᱥᱤᱭᱟᱜᱼᱟ᱾ ᱟᱫᱚ ᱚᱱᱟ ᱤᱭᱟᱹᱛᱮ ᱨᱟᱥᱮ ᱠᱷᱟᱡ ᱫᱚ ᱩᱱᱤ ᱫᱚ ᱫᱟᱹᱞ ᱞᱮᱠᱟ ᱚᱱᱟ ᱫᱚᱭ ᱡᱚᱢᱟ᱾ ᱟᱨ ᱱᱤᱛᱚᱜ ᱫᱚ ᱫᱟᱠᱟ ᱡᱚᱢ ᱠᱟᱛᱮ ᱡᱤᱨᱟᱹᱣ ᱵᱟᱲᱟ ᱦᱩᱭᱱᱟ, ᱟᱨ ᱱᱤᱛᱚᱜ ᱫᱚ ᱱᱚᱜᱼᱚᱭ ᱱᱚᱣᱟ ᱠᱟᱹᱢᱤ ᱞᱟᱹᱜᱤᱫ, ᱱᱚᱜᱼᱚᱭ ᱱᱚᱣᱟ, ᱱᱚᱜᱼᱚᱭ ᱛᱟᱞᱤ ᱠᱟᱱᱟ ᱱᱚᱣᱟ ᱫᱚ᱾ ᱛᱚ ᱱᱚᱣᱟ ᱜᱤᱧ ᱜᱟᱥᱟᱣ ᱞᱟᱹᱜᱤᱫ ᱟᱨ ᱯᱤᱴᱷᱟᱹᱭ ᱦᱩᱭᱩᱜᱼᱟ ᱦᱟᱸᱜ ᱱᱚᱣᱟ ᱜᱮ᱾ ᱥᱤᱡᱚᱱ ᱨᱮ ᱱᱚᱣᱟ ᱠᱚᱦᱚᱸ ᱡᱚᱢ ᱦᱚᱸ ᱟᱹᱰᱤ ᱥᱤᱵᱤᱞ ᱜᱮ ᱟᱹᱭᱠᱟᱹᱜᱼᱟ᱾ ᱟᱨ ᱱᱚᱜᱼᱚᱭ ᱱᱚᱣᱟ ᱨᱮᱧ ᱜᱟᱥᱟᱣᱟ ᱱᱚᱣᱟ ᱪᱟᱞᱟ ᱨᱮ, ᱤᱭᱟᱹ, ᱱᱚᱣᱟ ᱟᱹᱛᱩ ᱥᱮᱫ ᱢᱟ ᱚᱱᱟ ᱯᱟᱨᱠᱚᱢ ᱨᱮ ᱜᱟᱥᱟᱣ ᱢᱟ ᱟᱹᱰᱤ ᱤᱡᱤ, ᱢᱤᱫ ᱜᱷᱟᱹᱲᱤᱡ ᱛᱮ ᱦᱩᱭ ᱜᱚᱫᱚᱜᱼᱟ᱾ ᱟᱫᱚ ᱱᱚᱸᱰᱮ ᱫᱚ ᱵᱟᱹᱱᱩᱜ ᱤᱭᱟᱹᱛᱮ ᱱᱚᱣᱟ ᱨᱮᱜᱮ ᱜᱟᱥᱟᱣ ᱦᱩᱭᱩᱜᱼᱟ᱾ ᱯᱮᱭᱟ ᱚᱠᱚᱡ ᱛᱟᱞᱮ ᱞᱮ ᱧᱟᱢ ᱠᱟᱫᱟ᱾ ᱟᱨ ᱥᱮᱛᱟᱜ ᱥᱮᱛᱟᱜ ᱴᱟᱦᱞᱟᱜ ᱮ ᱪᱟᱞᱟᱣ ᱞᱮᱱᱟ ᱦᱟᱥᱵᱮᱱᱰ, ᱛᱚ ᱩᱱᱤᱭ ᱧᱟᱢ ᱟᱹᱜᱩ ᱠᱟᱜᱼᱟ ᱛᱷᱚᱲᱟ, ᱟᱨ ᱛᱷᱚᱲᱟ ᱫᱚ ᱩᱱᱤ ᱵᱤᱴᱤ ᱠᱩᱲᱤᱭ ᱧᱟᱢ ᱟᱹᱜᱩ ᱠᱮᱫ ᱛᱟᱞᱮᱭᱟ᱾ ᱟᱹᱰᱤ ᱢᱚᱡᱽ ᱥᱚᱜ ᱠᱟᱱᱟ, ᱦᱮᱲᱮᱢ ᱜᱮ᱾ ᱵᱟᱨ ᱵᱟᱨᱤᱧ ᱡᱤᱭᱮᱫ ᱠᱟᱱᱟ᱾ ᱚᱱᱟ ᱫᱚ ᱵᱚᱜᱚᱡ ᱧᱚᱜ ᱠᱟᱱ ᱛᱟᱦᱮᱱᱟ, ᱟᱫᱚᱧ ᱢᱮᱱᱫᱟ ᱵᱟᱹᱲᱤᱡ ᱮᱱᱟ ᱥᱮ ᱪᱮᱫ᱾ ᱮ ᱞᱚᱞᱤᱛᱟ, ᱟᱸᱡᱚᱢ ᱥᱟᱱᱫᱟ? ᱞᱚᱞᱤᱛᱟᱧ ᱦᱚᱦᱚᱣᱟᱭ ᱠᱟᱱᱟ ᱟᱨ ᱥᱚᱸᱜᱮ ᱥᱚᱸᱜᱮ ᱞᱤᱧ ᱤᱭᱟᱹ ᱜᱚᱫᱟ᱾ ᱦᱩᱭᱮᱱ ᱜᱮᱭᱟ ᱵᱟᱝ? ᱦᱮᱸ, ᱚᱱᱠᱟ᱾ ᱩᱱᱟᱹᱜ ᱜᱟᱵᱤ ᱫᱚ ᱵᱟᱹᱱᱩᱜᱼᱟ ᱱᱚᱣᱟ ᱨᱮ᱾ ᱟᱨ ᱵᱟᱝ ᱠᱟᱱᱟ᱾ ᱛᱚ ᱢᱤᱫᱴᱮᱡ ᱛᱟᱞᱤ ᱨᱮᱭᱟᱜ ᱮᱱᱮ ᱮᱱᱮ ᱰᱷᱮᱨ ᱦᱩᱭᱱᱟ, ᱠᱟᱯᱷᱤ ᱠᱟᱱᱟ᱾ ᱟᱨ ᱱᱚᱜᱼᱚᱭ ᱟᱨ ᱵᱟᱨᱭᱟ, ᱟᱨ ᱯᱷᱨᱤᱡᱽ ᱦᱚᱸ ᱟᱞᱮᱭᱟᱜ ᱛᱚ ᱤᱭᱟᱹ ᱜᱮᱛᱟᱞᱮᱭᱟ᱾ अभी जाएंगे अभी᱾ ᱟᱨ ᱯᱷᱨᱤᱡᱽ ᱦᱚᱸ ᱵᱟᱹᱲᱤᱡ ᱜᱮᱛᱟᱞᱮᱭᱟ, ᱵᱟᱠᱚ ᱡᱩᱛ ᱟᱠᱟᱫ ᱛᱟᱞᱮᱭᱟ ᱩᱱᱟᱹᱜ ᱫᱤᱱ ᱠᱷᱚᱱ᱾ ᱛᱤᱦᱤᱧ ᱠᱤᱱ ᱦᱮᱡ ᱞᱮᱱᱟ ᱢᱤᱥᱛᱨᱤ, ᱚᱱᱟ ᱦᱚᱸ ᱛᱤᱦᱤᱧ ᱵᱟᱝ ᱡᱩᱛ ᱞᱮᱱᱟ᱾ कब जाएंगे? अभी जाएंगे᱾ ᱩᱱᱤ ᱫᱚ ᱡᱤᱢᱤ ᱥᱤᱢᱤ ᱴᱷᱮᱡ ᱪᱟᱞᱟᱜ ᱞᱟᱹᱜᱤᱫ ᱦᱚᱦᱚ ᱠᱟᱜ ᱠᱟᱱᱟ ᱩᱱᱤ᱾ जाएंगे᱾ ᱛᱚ ᱚᱱᱟᱛᱮ ᱡᱟᱹᱥᱛᱤ ᱵᱮᱱᱟᱣ ᱠᱟᱛᱮ ᱦᱚᱸ ᱵᱟᱝ, ᱵᱟᱠᱷᱟᱡ ᱫᱚ ᱱᱚᱝᱠᱟ ᱩᱰᱩᱠ ᱠᱟᱛᱮ ᱯᱷᱨᱤᱡᱽ ᱨᱮ ᱫᱚᱦᱚ ᱠᱟᱜ ᱠᱷᱟᱡ ᱦᱟᱯᱛᱟ ᱫᱤᱱ ᱜᱟᱱ ᱫᱚ ᱪᱟᱞᱟᱜ ᱜᱮᱭᱟ ᱱᱚᱣᱟ᱾ ᱟᱨ ᱛᱷᱚᱲᱟ ᱛᱷᱚᱲᱟ ᱛᱮ ᱵᱮᱱᱟᱣ ᱫᱚ ᱟᱞᱮᱭᱟᱜ ᱢᱟ ᱵᱟᱹᱱᱩᱜ, ᱛᱚ ᱡᱚᱛᱚ ᱤᱥᱤᱱ ᱪᱟᱵᱟᱭ ᱦᱩᱭᱩᱜᱼᱟ ᱚᱱᱟᱛᱮ ᱦᱟᱸᱜ ᱱᱤᱭᱟᱹ᱾ ᱟᱨ ᱱᱚᱣᱟ ᱜᱟᱥᱟᱣ ᱢᱟ ᱮᱦᱚᱵ ᱢᱟᱧ ᱮᱦᱚᱵ ᱠᱮᱫ, ᱢᱮᱱᱠᱷᱟᱱ ᱱᱤᱛ ᱜᱮ ᱜᱚᱜᱚᱣᱟᱜ ᱯᱷᱳᱱ ᱦᱮᱡ ᱞᱮᱱᱟ, ᱥᱮ ᱩᱱᱤ ᱢᱟᱨᱠᱮᱴ ᱪᱟᱞᱟᱜ ᱨᱮᱭᱟᱜ ᱦᱮᱱᱟᱜ ᱛᱟᱭᱟ, ᱛᱚᱭ ᱜᱚᱲᱚ ᱦᱚᱪᱚᱭᱮᱫᱤᱧᱟ᱾ ᱟᱫᱚ ᱚᱱᱟᱛᱮ ᱱᱚᱣᱟ ᱫᱚ ᱞᱟᱞᱛᱟ ᱜᱮ ᱦᱟᱸᱜ ᱯᱩᱨᱟᱹ ᱜᱚᱫ ᱠᱟᱛᱟᱞᱤᱧᱟ᱾ ᱞᱟᱞᱛᱟᱧ ᱡᱤᱢᱟᱹ ᱦᱚᱴᱚᱣᱟᱭ ᱠᱟᱱᱟ, ᱤᱧ ᱫᱚᱧ ᱫᱟᱹᱲᱮᱫ ᱠᱟᱱᱟ, ᱮᱠᱮᱱᱤᱧ ᱮᱦᱚᱵ ᱦᱚᱴᱚ ᱠᱟᱫᱮᱭᱟ᱾ ᱟᱹᱰᱤ ᱥᱤᱵᱤᱞ ᱥᱚ ᱠᱟᱱᱟ ᱥᱮ ᱵᱟᱝ? ᱢᱟ ᱛᱚᱵᱮ ᱦᱳᱭ᱾ ᱟᱨ ᱦᱮᱰᱮᱡ ᱦᱟᱛᱟᱲ ᱠᱟᱜ ᱵᱮᱱ ᱦᱟᱸᱜ, ᱦᱮᱸ? ᱦᱤᱡᱩᱜ ᱟᱹᱧ ᱦᱟᱸᱜ, ᱟᱫᱚ ᱵᱚ ᱤᱥᱤᱱ ᱠᱮᱫ ᱜᱮ᱾ ᱤᱧ ᱫᱚᱧ ᱥᱮᱴᱮᱨ ᱮᱱᱟ ᱜᱚᱜᱚ ᱛᱟᱠᱚ ᱴᱷᱮᱱ, ᱟᱨ ᱤᱧ ᱢᱟ ᱟᱠ ᱵᱟᱠ ᱤᱧ ᱦᱤᱡᱩᱜ ᱠᱟᱱᱟ, ᱜᱚᱜᱚ ᱢᱟ ᱥᱟᱯᱲᱟᱣ ᱦᱚᱸ ᱵᱟᱭ ᱥᱟᱯᱲᱟᱣ ᱠᱟᱱᱟ᱾ ᱦᱮᱸ, ᱛᱤᱨᱮᱢ ᱥᱟᱹᱛᱟᱹᱜᱼᱟ ᱜᱚ? ᱥᱟᱯᱲᱟᱜ ᱠᱟᱱᱟᱭ ᱱᱤᱛᱚᱜ᱾ और तुम लोग क्यों चेंज नहीं कर रहे हो ये जिम्मी? हाँ? मन नहीं, कल क्या पहन के जाओगे? दूसरा कपड़ा? ᱩᱰᱩᱝ ᱠᱟᱱᱟ ᱜᱮᱭᱟ ᱚᱠᱟ ᱥᱮᱫ᱾ ᱟᱨ ᱪᱟᱞᱟᱜ ᱠᱟᱱᱟᱞᱮ ᱱᱤᱛᱚᱜ ᱫᱚ ᱦᱟᱹᱴᱤᱭᱟᱹ᱾ ᱵᱟᱹᱵᱩ ᱫᱚ ᱚᱸᱰᱮ ᱜᱮ ᱛᱟᱦᱮᱸ ᱦᱟᱛᱟᱲᱚᱜᱼᱟ, ᱯᱟᱲᱦᱟᱣ ᱦᱟᱛᱟᱲᱚᱜᱼᱟ ᱠᱚ᱾ ᱦᱟᱹᱴᱤᱭᱟᱹ ᱫᱚ ᱵᱟᱝ, ᱵᱟᱡᱟᱨ᱾ ᱟᱹᱰᱤ ᱢᱚᱡᱽ ᱤᱧ ᱢᱮᱱᱫᱟ ᱦᱟᱹᱴᱤᱭᱟᱹ᱾ ᱦᱳᱭ ᱛᱮ ᱨᱚᱦᱚᱲᱚᱜᱼᱟ ᱫᱚ᱾ ᱟᱢᱮᱢ ᱞᱚᱦᱚᱫ ᱮᱱ ᱯᱩᱨᱟᱹ ᱜᱚᱜᱚ ᱫᱚ ᱦᱟᱝ? ᱠᱟᱦᱟᱸ ᱡᱮ ᱯᱩᱨᱟᱹ᱾ ᱱᱤᱛᱚᱜ ᱫᱚ ᱵᱟᱡᱟᱨ ᱠᱷᱚᱡ ᱣᱟᱯᱟᱥ ᱚᱲᱟᱜ ᱞᱮ ᱦᱮᱡ ᱮᱱᱟ᱾ ᱵᱟᱡᱟᱨ ᱥᱮᱫ ᱨᱮ ᱵᱞᱚᱜ ᱵᱟᱹᱧ ᱵᱮᱱᱟᱣ ᱞᱮᱫᱟ᱾ ᱟᱨ ᱯᱩᱨᱟᱹ ᱡᱚᱞᱫᱤ ᱡᱚᱞᱫᱤ ᱢᱟᱨᱠᱮᱴᱤᱝ ᱦᱩᱭᱱᱟ, ᱫᱟᱜ ᱦᱚᱸ ᱦᱤᱡᱩᱜ ᱠᱟᱱ ᱛᱟᱦᱮᱱᱟ᱾ ᱟᱨᱦᱚᱸ ᱞᱚᱦᱚᱫ ᱪᱟᱵᱟᱣ ᱠᱟᱱᱟᱞᱮ, ᱮᱠᱫᱚᱢ ᱚᱴᱳ ᱠᱷᱚᱡ ᱯᱷᱮᱰᱚᱜ ᱨᱮᱭᱟᱜ᱾ कहाँ गया पे? क्या? ᱞᱮᱱ ᱜᱮ᱾ ᱮᱠᱫᱚᱢ ᱡᱷᱟᱞᱟ ᱤᱫᱤ ᱠᱚ ᱪᱟᱵᱟᱭᱮᱱᱟᱞᱮ᱾ हाँ, वो पैकेट में है पेस्ट्री, सबका एक ही साथ है, निकाल के खा लो। ᱟᱨ ᱩᱱᱠᱩ ᱫᱚ ᱚᱱᱟ ᱡᱷᱚᱞᱟ ᱜᱮ ᱪᱮᱫ ᱯᱮ ᱟᱹᱜᱩ ᱛᱚᱨᱟ ᱠᱮᱫᱟ, ᱚᱱᱟᱜᱮ ᱛᱚ ᱯᱮᱥᱴᱨᱤ ᱟᱹᱜᱩ ᱛᱚᱨᱟ ᱟᱠᱟᱫ ᱠᱚᱣᱟ᱾ ᱦᱳᱭ, ᱫᱤᱫᱤ ᱫᱚ ᱩᱰᱩᱝᱮᱫ ᱠᱟᱱ ᱛᱟᱠᱚᱣᱟ᱾ जो सबसे अच्छा दिखेगा। अरे, सभी एक ही का होगा। एक ही है बेटा सब। एक ही फ्लेवर है। हाँ, एक ही फ्लेवर है, एक जैसे ही है, लेकिन कोई पचक गया होगा तो। तो क्या हुआ? अच्छा तो है, थोड़ा थोड़ा, कोई बात नहीं। हम बोले पेट में ही तो जाएगा तो। हाँ, क्या कर लो, खाओ। हाँ, चल। ᱠᱟᱜᱚᱡᱽ ᱨᱮ ᱦᱚᱸ ᱵᱟᱠᱚ ᱵᱟᱹᱜᱤᱭᱟ᱾ खाओ। अरे, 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 आक्रमण मत करो, आराम से। बहुत टेस्टी है। बहुत टेस्टी है। चल, प्लेट में निकालो सबके लिए। दिया ना मेरा। हाँ, हाँ। कौन सा लेगा? तू लेगा? नहीं, हमको लास्ट वाला। पक्का गिरा देगा तो। वाह, मोटा मोटा पेस्ट्री रे। तेरे लिए भी। तेरे लिए कौन सा लेगा? तेरे को भी। अच्छा वाला बाबू। अच्छा, कोई बात नहीं, अच्छा दे दो अच्छा वाला। ये। बाबू छोटा है सबसे, इसलिए अच्छा वाला ले रहा है। अरे नहीं। हाथ से उठा के दो। हाथ तो धोया है ना? जाओ, अब दीदी का बच गया, तुम उसी में खा लो, एक ही प्लेट में। मैं कहाँ बैठूंगी अभी? कहीं भी बैठ जाओ। कहीं भी नहीं बैठना। वो वाला चेयर को पीछे खींचिए, हाँ, उसको हटा दो। नहीं, सर, नहीं। आओ, तुम कहीं डांस कर रहा है इधर में, आओ। लाइट ऑन किया बेटा। ᱟᱨ ᱵᱟᱡᱟᱨ ᱫᱚ ᱪᱮᱫ ᱞᱟᱹᱜᱤᱫ ᱞᱮ ᱪᱟᱞᱟᱜ ᱞᱮᱱᱟ ᱜᱚᱜᱚ? ᱪᱮᱫ ᱞᱟᱹᱜᱤᱫ ᱤᱫᱤ ᱞᱮᱫ ᱞᱤᱧᱟ, ᱦᱟᱯᱮᱧ ᱞᱟᱹᱭ ᱟᱯᱮ ᱞᱟᱹᱜᱤᱫ᱾ ᱜᱚᱜᱚ ᱢᱤᱫᱴᱮᱱ ᱡᱤᱱᱤᱥᱮ ᱵᱚᱫᱚᱞ ᱠᱮᱫᱟᱭ, ᱦᱟᱛᱟᱣ ᱫᱚ ᱢᱚᱛᱞᱚᱵ ᱵᱚᱫᱚᱞ ᱠᱮᱫᱟᱭ᱾ हाँ, दिखाई, देखो, देखते हैं नानी का, हाँ। पहनी है ये वाला। ᱦᱳᱭ, ᱦᱳᱭ, ᱱᱚᱣᱟ ᱜᱚᱜᱚ ᱫᱚᱭ ᱵᱚᱫᱚᱞ ᱠᱮᱫᱟ ᱛᱤᱦᱤᱧ ᱫᱚ᱾ ᱛᱚ ᱚᱱᱟ ᱵᱚᱫᱚᱞ ᱜᱚᱱᱚᱝ ᱜᱮ᱾ ᱟᱪᱪᱷᱟ, ᱠᱮᱥᱮ ᱞᱟᱜᱽ ᱨᱟᱦᱟ ᱦᱟᱭ ᱫᱤᱫᱤ? अच्छा ही। ᱱᱚᱣᱟ ᱢᱟᱞᱟᱭ ᱵᱚᱫᱚᱞ ᱠᱮᱫᱟ ᱢᱟᱨᱮᱭᱟᱜ ᱟᱨ ᱱᱟᱣᱟᱱᱟᱜ ᱠᱮᱫ ᱛᱟᱭᱟᱭ᱾ ᱛᱚ ᱚᱱᱟ ᱞᱟᱹᱜᱤᱫ ᱜᱮ ᱜᱚᱲᱚ ᱦᱚᱪᱚ ᱞᱮᱫ ᱞᱤᱧᱟᱹ᱾ ᱟᱨ ᱦᱚᱸᱜᱼᱚᱭ ᱱᱚᱣᱟ ᱞᱚᱠᱮᱴ ᱫᱚᱧ ᱟᱹᱜᱩ ᱨᱩᱣᱟᱹᱲ ᱠᱮᱫ ᱛᱟᱭᱟ ᱟᱨᱦᱚᱸ᱾ कौन सा लॉकेट? अरे, ᱯᱩᱨᱟᱹ ᱚᱠᱟᱴᱟᱝ? अरे, हाँ, यही है। ᱢᱤᱫᱴᱮᱡ ᱞᱚᱠᱮᱴ ᱩᱱᱟᱹᱜ ᱮ ᱠᱩᱥᱤ ᱠᱟᱣᱫᱟ ᱜᱚᱜᱚ ᱵᱚᱞᱮ, ᱚᱱᱟ ᱢᱟᱞᱟ ᱫᱚᱭ ᱵᱚᱫᱚᱞ ᱠᱮᱫᱟ, ᱢᱮᱱᱠᱷᱟᱱ ᱚᱱᱟ ᱞᱚᱠᱮᱴ ᱫᱚ ᱵᱟᱭ ᱵᱚᱫᱚᱞ ᱞᱮᱫ ᱛᱟᱭᱟ᱾ ᱞᱚᱠᱮᱴ ᱱᱟᱦᱤ ᱦᱟᱭ ᱨᱮ, ᱞᱚᱠᱮᱴ ᱤᱧ ᱢᱮᱱᱫᱟ, ᱵᱚᱦᱚᱜ ᱛᱮ᱾ ᱚᱠᱚᱭ ᱫᱚ? ᱱᱚᱜᱼᱚᱭ ᱱᱚᱝᱠᱟᱱᱟᱜ ᱱᱚᱣᱟ ᱠᱟᱱᱟ, ᱱᱚᱣᱟ ᱵᱚᱦᱚᱜ ᱫᱚ, ᱦᱳᱭ, ᱱᱚᱜᱼᱚ ᱱᱚᱣᱟ ᱜᱮ᱾ ᱢᱟᱞᱟ ᱫᱚᱭ ᱵᱚᱫᱚᱞ ᱠᱮᱫᱟ, ᱱᱤᱭᱟᱹ ᱫᱚᱭ ᱟᱹᱜᱩ ᱨᱩᱣᱟᱹᱲ ᱠᱮᱫ ᱛᱟᱭᱟ᱾ ᱦᱳᱭ, ᱫᱚᱦᱚ ᱛᱟᱢ᱾ ᱠᱟᱡᱟᱠ ᱮ ᱠᱩᱥᱤ ᱟᱠᱟᱫᱟ, ᱚᱱᱟᱛᱮ᱾ ᱛᱚ, ᱱᱚᱜᱼᱚᱭ ᱱᱚᱣᱟ ᱞᱟᱹᱜᱤᱫ ᱛᱮᱦᱮᱧ ᱫᱚ ᱵᱟᱡᱟᱨ ᱥᱮᱱ ᱦᱩᱭ ᱞᱮᱱᱟ᱾ कहाँ, तुम्हारा नहीं खत्म हो रहा है दीदी? नहीं, नहीं, नहीं। ᱟᱨ ᱢᱤᱫᱴᱮᱡ ᱡᱤᱱᱤᱥ ᱮ ᱵᱚᱫᱚᱞ ᱠᱮᱫᱟ ᱜᱚᱜᱚ ᱫᱚ, ᱵᱚᱫᱚᱞ ᱠᱟᱛᱮ ᱱᱟᱣᱟ ᱱᱟᱜ ᱮ ᱦᱟᱛᱟᱣ ᱠᱮᱫᱟ᱾ ᱦᱚᱸᱜᱼᱚᱭ ᱱᱟᱱᱤ ᱠᱟ ᱪᱩᱲᱤ, ᱫᱮᱠᱷᱮ ᱛᱚ᱾ ऐसे करना है। ᱦᱳᱭ, ᱚᱱᱟ ᱯᱚᱞᱟᱭ ᱦᱟᱛᱟᱣ ᱠᱮᱫᱟ, ᱢᱟᱨᱮᱭᱟᱜ ᱮ ᱟᱹᱠᱷᱨᱤᱧ ᱠᱮᱫᱟ ᱟᱨ ᱱᱚᱣᱟᱭ ᱵᱚᱫᱚᱞ ᱠᱮᱫᱟ᱾ ᱤᱱᱟᱹ ᱛᱮᱜᱮ ᱦᱩᱭᱮᱱ ᱛᱟᱞᱮᱭᱟ᱾ ᱵᱟᱯᱮ, ᱥᱳᱱᱟ ᱨᱮᱭᱟᱜ ᱵᱷᱮᱞᱤᱭᱩ ᱢᱚᱛᱞᱚᱵ ᱩᱱᱟᱹᱜ ᱤᱭᱟᱹᱜ ᱠᱟᱱᱟ᱾ ᱞᱟᱦᱟᱛᱮ ᱠᱚᱢ ᱛᱮ ᱦᱟᱛᱟᱣ ᱞᱮᱫᱟ, ᱚᱱᱟ ᱨᱮᱭᱟᱜ ᱰᱚᱵᱚᱞ ᱦᱩᱭᱱᱟ᱾ ᱛᱚ ᱤᱱᱟᱹ ᱛᱮᱜᱮ, ᱤᱱᱟᱹ ᱡᱮ ᱵᱚᱫᱚᱞ ᱠᱮᱫᱟ, ᱤᱱᱟᱹ ᱨᱮᱭᱟᱜ ᱛᱮᱜᱮ ᱱᱤᱭᱟᱹ ᱦᱩᱭᱮᱱ ᱛᱟᱭᱟ, ᱟᱞᱟᱜᱽ ᱛᱮ ᱯᱚᱭᱥᱟ ᱜᱮ ᱵᱟᱝ ᱞᱟᱜᱟᱣ ᱞᱮᱱᱟ᱾ ᱟᱨ ᱯᱚᱭᱥᱟ ᱥᱟᱨᱮᱡ ᱮᱱᱟ᱾ ᱛᱷᱚᱲᱟ ᱜᱮ ᱟᱹᱜᱩᱭ ᱢᱮ, ᱡᱟᱹᱥᱛᱤ ᱫᱚ ᱵᱟᱝ᱾ ᱟᱨ ᱱᱩᱭ ᱦᱟᱥᱵᱮᱱᱰ ᱦᱚᱸᱭ ᱦᱮᱡ ᱮᱱᱟ ᱱᱚᱸᱰᱮ, ᱟᱨ ᱟᱭᱢᱟ ᱰᱷᱮᱨ ᱦᱚᱸᱭ ᱟᱹᱜᱩ ᱟᱠᱟᱫ ᱛᱟᱞᱮᱭᱟ ᱪᱮᱫ, ᱥᱚᱢᱳᱥᱟ ᱟᱨ ᱡᱟᱞᱮᱵᱤ᱾ ᱛᱚ ᱱᱚᱣᱟ ᱜᱮ ᱡᱚᱢ ᱦᱩᱭᱩᱜᱼᱟ ᱱᱤᱛᱚᱜ ᱫᱚ, ᱠᱷᱟᱹᱡᱟᱹᱲᱤ, ᱟᱨ ᱤᱱᱟᱹ ᱵᱟᱫ ᱚᱲᱟᱜ ᱞᱮ ᱪᱟᱞᱟᱜᱼᱟ᱾ ᱦᱮᱸ, ᱟᱢ ᱡᱚᱢ ᱜᱮᱭᱟ ᱚᱲᱟᱜ ᱨᱮ? ᱵᱟᱝ, ᱱᱤᱭᱟᱹ ᱛᱮᱜᱮ ᱦᱩᱭᱱᱟ ᱰᱤᱱᱟᱨ᱾ ᱠᱷᱟᱛᱲᱟᱭ ᱥᱤᱯᱤᱭᱮᱫ ᱠᱟᱱ ᱛᱟᱹᱞᱤᱧᱟ ᱠᱷᱟᱹᱡᱟᱹᱲᱤ ᱚᱱᱟ᱾ ᱟᱠᱵᱟᱠ ᱡᱚᱢ ᱥᱟᱱᱟᱭᱮᱫ ᱢᱮᱭᱟ? ᱦᱮᱸ? ᱡᱚᱢ ᱢᱮ, ᱵᱟᱨᱭᱟ ᱠᱟᱛᱮ ᱟᱹᱜᱩ ᱟᱠᱟᱫ ᱛᱟᱵᱚᱱᱟ᱾ ᱮᱱᱟᱱᱟᱜ ᱯᱮᱸᱭᱟᱡᱽ ᱜᱮ ᱟᱹᱜᱩᱣᱟᱭ ᱢᱮ᱾ ᱯᱩᱨᱟᱹ ᱨᱟᱥᱟᱜ ᱨᱟᱥᱟᱜ ᱠᱷᱟᱹᱡᱟᱹᱲᱤ ᱡᱚᱢ ᱫᱚ᱾ ᱪᱮᱫ ᱠᱚ ᱩᱛᱩ ᱞᱮᱫᱟ ᱱᱟᱱᱟᱭ ᱵᱟᱲᱟᱭᱟ? ᱵᱟ᱾ ᱢᱟ ᱜᱚ, ᱟᱵᱮᱱ ᱵᱚᱱ ᱡᱚᱢᱟ? ᱚᱱᱟ ᱡᱤᱞᱮᱵᱤ ᱥᱮ ᱩᱱᱟᱹᱜ ᱠᱨᱟᱧᱪᱤ, ᱩᱱᱟᱹᱜ ᱥᱩᱱᱫᱷᱟᱲ ᱥᱚ ᱠᱟᱱᱟ ᱵᱟᱝ, ᱟᱹᱰᱤ ᱥᱤᱵᱤᱞ ᱠᱟᱱᱟ᱾ It is somewhere in few months या मे बी this year की चीज है। ᱟᱢ ᱫᱚ ᱵᱟᱢ ᱦᱟᱛᱟᱣ ᱞᱮᱫᱟ? Yes. ᱵᱟᱹᱵᱩ, ᱪᱚᱞᱚ, ᱪᱚᱞᱚ᱾ वहाँ देता लेस कहाँ दे, ᱵᱟᱠᱷᱟᱡ ᱵᱷᱟᱵᱽᱱᱟ ᱛᱷᱟᱠᱟ᱾ ᱟᱨ ᱱᱤᱛᱚᱜ ᱫᱚᱞᱮ ᱪᱟᱞᱟᱜ ᱠᱟᱱᱟ ᱚᱲᱟᱜ ᱛᱮ᱾ ᱡᱚᱢ ᱵᱟᱲᱟ ᱠᱮᱫᱟᱞᱮ ᱢᱮᱜᱤ, ᱥᱟᱢᱳᱥᱟ, ᱡᱤᱞᱮᱯᱤ ᱠᱚ, ᱟᱨ ᱫᱟᱠᱟ ᱫᱚ ᱵᱟᱞᱮ ᱡᱚᱢ ᱮᱫᱟ᱾ ᱟᱹᱰᱤ ᱧᱩᱛ ᱢᱟᱨᱥᱟᱞ ᱦᱮᱡ ᱮᱱᱟ᱾ ᱪᱚᱞᱚ, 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 ᱥᱠᱩᱞ ᱵᱮᱜᱽ᱾ ᱛᱚ ᱱᱤᱭᱟᱹ ᱵᱞᱚᱜ ᱦᱚᱸ ᱱᱚᱰᱮ ᱜᱤᱧ ᱢᱩᱪᱟᱹᱫ ᱮᱫ ᱠᱟᱱᱟ᱾ ᱟᱨ ᱠᱩᱥᱤᱭᱟᱜ ᱠᱷᱟᱱ ᱫᱚᱯᱮ ᱞᱟᱭᱤᱠ, ᱥᱮᱭᱟᱨ ᱟᱨ ᱠᱚᱢᱮᱱᱴᱥ ᱛᱟᱵᱚᱱ ᱯᱮ᱾ ᱟᱨ ᱡᱟᱦᱟᱸᱭ ᱱᱚᱣᱟ ᱪᱮᱱᱮᱞ ᱨᱮᱯᱮ ᱱᱟᱣᱟ ᱜᱮᱭᱟ ᱛᱚ ᱪᱮᱱᱮᱞ ᱥᱟᱵᱥᱠᱨᱟᱭᱤᱵ ᱜᱚᱫ ᱯᱮ᱾ ᱟᱨ ᱡᱚᱛᱚ ᱠᱚ ᱩᱰᱩᱠ ᱠᱟᱱᱟ, ᱩᱱᱠᱩ ᱠᱚᱭᱚᱜᱚᱜᱼᱟ᱾ ᱛᱚ ᱡᱚᱢ ᱯᱮ ᱥᱮ ᱟᱯᱮ ᱫᱚ᱾ ᱦᱮᱸ? गुड नाइट सुमी दीदी। चल, पापा पकड़ लीजिए, बाबू का बैग बहुत भारी है। चलो। ᱜᱟᱯᱟ ᱫᱚ ᱪᱟᱞᱟᱜ ᱥᱮ ᱵᱟᱝ ᱛᱟᱦᱮᱱᱟ? ᱚ, ᱟᱪᱪᱷᱟ, ᱴᱷᱤᱠ ᱜᱮᱭᱟ, ᱢᱟ ᱛᱚᱵᱮ᱾ ᱠᱟᱜ ᱞᱮᱭᱟ ᱡᱚᱛᱚ ᱦᱚᱲ ᱟᱨ ᱪᱚᱞᱚ, ᱫᱮᱞᱟ ᱢᱟᱱᱚᱡᱽ᱾ ᱦᱮᱸ, ᱢᱟ ᱛᱚᱵᱮ, ᱵᱟᱭ ᱵᱟᱭ᱾